ᱛᱚ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱡᱚᱛᱚ ᱢᱚᱡᱽ ᱜᱮ? ᱟᱹᱰᱤ ᱱᱟᱯᱟᱭ ᱜᱮ? ᱛᱚ ᱪᱟᱸᱫᱚ ᱵᱚᱸᱜᱟ ᱟᱥᱤᱨᱵᱟᱫᱽ ᱛᱮ ᱡᱚᱛᱚ ᱜᱮ ᱱᱟᱯᱟᱭ ᱜᱮ ᱛᱟᱦᱮᱱ ᱯᱮ᱾ ᱤᱧ ᱥᱮᱫ ᱠᱷᱚᱱ ᱚᱱᱟᱜᱤᱧ ᱟᱥᱨᱟᱜ ᱠᱟᱱᱟ, ᱯᱨᱟᱨᱛᱷᱚᱱᱟ, ᱡᱚᱛᱚ ᱜᱮ ᱢᱚᱡᱽ ᱢᱚᱡᱽ ᱜᱮ ᱛᱟᱦᱮᱱ ᱯᱮ᱾ ᱛᱚ ᱱᱚᱜᱼᱚᱭ ᱟᱨᱚ ᱢᱤᱫᱴᱮᱱ ᱵᱞᱚᱜ ᱵᱷᱤᱰᱤᱭᱳ ᱟᱯᱮᱭᱟᱜ ᱥᱟᱢᱟᱝ ᱨᱤᱧ ᱫᱚᱦᱚ ᱠᱮᱜᱼᱟ᱾ ᱛᱚ ᱱᱚᱜᱼᱚᱭ ᱥᱮᱛᱟᱜ ᱠᱟᱹᱢᱤ ᱵᱟᱲᱟ ᱦᱩᱭᱱᱟ, ᱛᱚ ᱠᱟᱹᱢᱤ ᱵᱟᱲᱟ ᱠᱟᱛᱮ ᱱᱚᱜᱼᱚᱭ ᱫᱟᱜ ᱤᱫᱤ ᱞᱮ ᱦᱮᱡ ᱠᱟᱱᱟ ᱟᱞᱮ ᱡᱚᱛᱚ ᱯᱚᱨᱤᱭᱟᱞ ᱛᱮᱜᱮ᱾ ᱵᱟᱹᱵᱩ, ᱦᱟᱭ᱾ ᱫᱟᱜ ᱤᱫᱤ ᱞᱮ ᱦᱮᱡ ᱠᱟᱱᱟ, ᱛᱚ ᱫᱟᱜ ᱞᱮ ᱤᱫᱤᱭᱟ᱾ ᱱᱚᱜᱼᱚ ᱱᱚᱣᱟ ᱥᱠᱩᱞ ᱠᱟᱱᱟ, ᱞᱟᱦᱟ ᱛᱮᱦᱚᱸ ᱢᱤᱫᱴᱮᱱ ᱵᱷᱤᱰᱤᱭᱳᱧ ᱵᱮᱱᱟᱣ ᱞᱮᱫᱟ, ᱚᱱᱟ ᱨᱮᱦᱚᱸ ᱥᱠᱩᱞ ᱚᱲᱟᱜ ᱠᱚᱯᱮ ᱧᱮᱞ ᱠᱮᱫ ᱜᱮᱭᱟ᱾ ᱱᱚᱣᱟᱴᱟᱜ ᱫᱚ ᱥᱚᱨᱠᱟᱨᱤ ᱥᱠᱩᱞ ᱠᱟᱱᱟ ᱟᱨ ᱱᱚᱣᱟᱴᱟᱜ ᱦᱟᱭ ᱥᱠᱩᱞ, ᱵᱷᱮᱱᱥᱟᱨ ᱥᱠᱩᱞ ᱠᱟᱱᱟ, ᱵᱟᱝ ᱜᱨᱟᱱᱴᱮᱰ ᱠᱟᱱᱟ᱾ ᱵᱟᱹᱵᱩ᱾ ᱛᱚ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚᱴᱟ ᱫᱚ ᱦᱩᱭᱱᱟ ᱡᱮ ᱵᱷᱤᱰᱤᱭᱳ ᱫᱚ ᱵᱚᱦᱩᱛ ᱦᱚᱲ ᱠᱚ ᱧᱮᱞᱮᱫᱼᱟ, ᱠᱤᱱᱛᱩ ᱥᱟᱯᱳᱨᱴ ᱵᱟᱠᱚ ᱫᱮᱠᱷᱟᱣᱮᱫᱼᱟ, ᱚᱱᱟ ᱠᱷᱟᱹᱛᱤᱨ ᱜᱮ ᱵᱷᱤᱰᱤᱭᱳᱴᱟᱜ ᱵᱮᱱᱟᱣ ᱦᱩᱭᱱᱟ᱾ ᱟᱨ ᱥᱟᱯᱳᱨᱴ ᱮᱢ, ᱵᱷᱤᱰᱤᱭᱳ ᱫᱚ ᱧᱮᱞ ᱫᱟᱯᱮ ᱴᱷᱤᱠ ᱜᱮᱭᱟ, ᱵᱷᱤᱭᱩ ᱦᱤᱡᱩᱜᱼᱟ, ᱟᱨ ᱥᱟᱯᱳᱨᱴ ᱦᱚᱸ ᱫᱮᱠᱷᱟᱣ ᱯᱮ, ᱥᱟᱵᱥᱠᱨᱟᱭᱤᱵ ᱯᱮ᱾ ᱥᱟᱵᱥᱠᱨᱟᱭᱤᱵ ᱠᱷᱟᱹᱛᱤᱨ 1 ᱴᱟᱠᱟ ᱯᱚᱭᱥᱟ ᱵᱟᱝ ᱞᱟᱜᱟᱜ ᱠᱟᱱᱟ, ᱛᱚ ᱪᱮᱱᱮᱞ ᱥᱟᱵᱥᱠᱨᱟᱭᱤᱵ ᱛᱤᱧ ᱯᱮ, ᱚᱱᱟ ᱟᱥᱨᱟᱧ ᱫᱚᱦᱚᱭᱮᱫᱼᱟ ᱤᱧ, ᱡᱟᱛᱮ ᱰᱷᱮᱨ ᱛᱮ ᱰᱷᱮᱨ ᱥᱟᱵᱥᱠᱨᱟᱭᱤᱵ ᱛᱤᱧ ᱯᱮ ᱢᱮᱱᱛᱮᱧ ᱟᱥᱨᱟ ᱫᱚᱦᱚᱭᱮᱫ᱾ ᱵᱮᱥᱤ ᱜᱮ ᱵᱮᱥᱤ ᱟᱨᱚ ᱤᱱᱠᱟᱹ ᱥᱟᱯᱳᱨᱴ ᱫᱮᱠᱷᱟᱣ ᱢᱮᱱᱛᱮᱧ ᱟᱥᱨᱟᱜ ᱠᱟᱱᱟ᱾ ᱱᱚᱜᱼᱚᱭ ᱥᱮᱛᱟᱜ ᱯᱟᱭᱟᱨ ᱨᱮ ᱱᱚᱝᱠᱟ ᱫᱟᱜ ᱠᱚᱞᱮ ᱤᱫᱤ ᱵᱟᱲᱟᱭᱮᱫᱼᱟ᱾ ᱮ ᱵᱩ, ᱮ, ᱚᱱᱟ ᱜᱤᱰᱤ ᱢᱮ, ᱜᱤᱰᱤ ᱢᱮ, ᱜᱤᱰᱤ ᱢᱮ᱾ ᱱᱚᱜᱼᱚᱭ ᱪᱤᱠᱟᱹᱭᱫᱟᱭ ᱱᱩᱭ? ᱮᱭ! ᱫᱚᱱ ᱵᱟᱲᱟᱭᱮᱫᱟᱭ᱾ Hi. What is your name? What is your name? Tell me clearly. Dev Tudu. Leave this. Your mouth here is, leave this. পেলা, ᱚᱱᱟ ᱜᱤᱰᱤ ᱢᱮ᱾ পেলা, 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 ওটাকে পেলা, পেলা। ᱱᱩᱭ ᱛᱷᱟᱠᱟᱣ ᱩᱛᱟᱹᱨᱮᱱ ᱛᱟᱞᱮᱭᱟᱭ, ᱟᱞᱮᱨᱮᱱ ᱢᱮᱰᱟᱢ ᱴᱟᱜ ᱛᱷᱟᱠᱟᱣ ᱱᱟᱭ᱾ ᱦᱟᱱᱮ ᱦᱟᱸᱰᱮ ᱴᱤᱯᱠᱚᱞ ᱰᱷᱤᱝᱠᱩ ᱰᱷᱤᱝᱠᱩ ᱛᱮ ᱛᱷᱟᱠᱟᱣ ᱩᱛᱟᱹᱨᱮᱱ ᱛᱟᱞᱮᱭᱟᱭ᱾ ᱞᱟᱹᱵᱤᱫ ᱫᱚ ᱞᱟᱹᱵᱤᱫ ᱜᱮᱭᱟ, ᱟᱨ ᱠᱚᱢᱛᱤ ᱠᱚᱢᱛᱤ ᱫᱟᱜ ᱛᱩᱫᱩᱜ ᱜᱮᱭᱟ ᱡᱮ ᱱᱚᱣᱟ ᱜᱤᱰᱤ ᱢᱮ, ᱟᱢ ᱫᱚ ᱱᱚᱣᱟ ᱵᱚᱪᱟ ᱵᱟᱠᱚ, ᱢᱚᱪᱟ ᱨᱮ ᱵᱟᱠᱚ ᱜᱮᱨᱟ᱾ ᱡᱚᱦᱟᱨ ᱟᱠᱚ ᱢᱮ, ᱱᱚᱢᱚ ᱱᱚᱢᱚ ᱠᱚᱫᱚ᱾ ᱱᱚᱢᱚ ᱱᱚᱢᱚ᱾ हाथ जोड़ के, हाथ जोड़ के, प्लीज। हाथ जोड़ के नमो नमो कर दे। प्लीज। दीदी देखी, नमो नमो कर दे। इस, इस, इस। ᱛᱚ ᱟᱯᱮᱭᱟᱜ ᱥᱟᱢᱟᱝ ᱨᱮ ᱢᱤᱫᱴᱮᱱ ᱥᱮᱨᱮᱧ ᱤᱧ ᱫᱚᱦᱚᱭᱮᱜᱼᱟ, ᱵᱮᱥ ᱯᱮ ᱵᱩᱡᱽ ᱟᱯᱮ ᱠᱷᱟᱡ ᱫᱚ ᱞᱟᱭᱤᱠ ᱟᱯᱮ, ᱟᱨ ᱥᱟᱵᱥᱠᱨᱟᱭᱤᱵ ᱟᱯᱮ᱾ ᱥᱟᱱᱛᱟᱲᱤ ᱥᱮᱨᱮᱧ ᱜᱮ, ᱵᱚᱦᱩᱛ ᱢᱟᱨᱮ ᱥᱮᱨᱮᱧ ᱠᱟᱱᱟ, ᱵᱚᱦᱩᱛ ᱯᱷᱮᱵᱟᱨᱮᱴ ᱜᱮᱭᱟ᱾ ᱟᱨᱚ ᱢᱤᱫᱴᱮᱱ ᱛᱟᱭᱚᱢ ᱛᱮ ᱵᱷᱤᱰᱤᱭᱳᱧ ᱵᱮᱱᱟᱣᱟ ᱱᱟᱦᱟᱜ, ᱚᱱᱟ ᱵᱷᱤᱰᱤᱭᱳ ᱨᱮ ᱠᱤᱪᱷᱩᱢᱟᱱ ᱠᱚᱛᱷᱟ ᱢᱮᱱᱟᱜᱼᱟ, ᱚᱱᱟᱧ ᱠᱚᱛᱷᱟᱭ ᱨᱚᱯᱚᱲᱟ ᱱᱟᱦᱟᱜ᱾ ᱚᱱᱟ ᱵᱷᱤᱰᱤᱭᱳ ᱢᱟᱱᱮ ᱡᱮᱴᱟ ᱱᱟᱠᱤ ᱨᱟᱦᱩᱞ ᱜᱟᱱᱫᱷᱤᱭᱟᱜ ᱪᱟᱞᱟᱜ ᱠᱟᱱᱟ, ᱚᱱᱟ ᱵᱤᱥᱚᱭ ᱛᱮᱜᱮᱧ ᱠᱚᱛᱷᱟᱭᱟ ᱱᱟᱦᱟᱜ᱾ ᱛᱚ ᱚᱱᱟ ᱞᱟᱦᱟᱨᱮ ᱱᱚᱣᱟ ᱥᱮᱨᱮᱧ ᱟᱸᱡᱚᱢ ᱯᱮ᱾ ᱵᱩᱨᱩ ᱠᱚᱪᱟ ᱡᱷᱟᱨᱱᱟ ᱨᱤᱞᱟᱹᱢᱟᱞᱟ, ᱫᱮᱞᱟᱝ ᱞᱟᱝ ᱪᱟᱞᱟᱜᱼᱟ ᱡᱤᱭᱟ ᱡᱷᱟᱨᱱᱟ᱾ ᱵᱩᱨᱩ ᱠᱚᱪᱟ ᱡᱷᱟᱨᱱᱟ ᱨᱤᱞᱟᱹᱢᱟᱞᱟ, ᱫᱮᱞᱟᱝ ᱞᱟᱝ ᱪᱟᱞᱟᱜᱼᱟ ᱡᱤᱭᱟ ᱡᱷᱟᱨᱱᱟ᱾ ᱛᱚ ᱚᱱᱟ ᱞᱟᱦᱟᱨᱮ ᱟᱨᱦᱚᱸ ᱥᱮᱨᱮᱧ ᱤᱧ ᱵᱮᱱᱟᱣᱟ ᱱᱟᱜ, ᱱᱤᱱᱟᱹᱜ ᱜᱟᱱ ᱥᱮᱨᱮᱧ ᱜᱮ ᱤᱱᱡᱚᱭ ᱯᱮ᱾ ᱡᱩᱫᱤ ᱵᱮᱥ ᱯᱮ ᱵᱩᱡᱽ ᱫᱟ ᱠᱷᱟᱡ ᱟᱨᱦᱚᱸ ᱠᱚᱢᱮᱱᱴ ᱯᱮ, ᱡᱩᱫᱤ ᱵᱟᱹᱲᱤᱡ ᱯᱮ ᱵᱩᱡᱽ ᱫᱟ ᱠᱷᱟᱡ ᱦᱚᱸ ᱠᱚᱢᱮᱱᱴ ᱯᱮ᱾ ᱛᱚ ᱚᱱᱟ ᱛᱟᱭᱱᱚᱢ ᱟᱨᱤᱧ ᱥᱮᱨᱮᱧᱟ᱾ ᱛᱚ ᱤᱱᱟᱹᱜ ᱨᱮᱜᱮ ᱱᱚᱜᱼᱚᱭ ᱵᱷᱤᱰᱤᱭᱳ ᱴᱟᱜ ᱫᱚᱧ ᱢᱩᱪᱟᱹᱫ ᱮᱫᱟ᱾ ᱡᱟᱭ ᱥᱟᱱᱛᱟᱞ, ᱵᱚᱱᱫᱮ ᱢᱟᱛᱚᱨᱚᱢ, ᱡᱟᱭ ᱦᱤᱱᱫ᱾